ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟᱱᱟᱜ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱱᱚᱣᱟ ᱢᱟᱨᱪ ᱢᱟᱥ ᱨᱮ ᱛᱤᱱᱟᱹᱜ ᱜᱟᱱ ᱡᱟᱭᱜᱟ ᱨᱮ ᱥᱯᱳᱨᱴ ᱯᱨᱳᱜᱨᱟᱢ ᱠᱚ ᱟᱨ ᱵᱟᱝ ᱯᱷᱩᱴᱵᱚᱞ ᱮᱱᱮᱡ ᱠᱚ ᱟᱨ ᱥᱤᱨᱯᱟᱹ ᱥᱚᱲᱮ ᱡᱚᱢ ᱠᱷᱟᱜ ᱢᱮᱱᱟᱜᱼᱟ, ᱚᱱᱟ ᱨᱮᱭᱟᱜ ᱱᱮᱣᱛᱟ ᱜᱮ ᱟᱯᱮ ᱠᱚ ᱥᱟᱢᱟᱝ ᱨᱮ ᱩᱪᱷᱟᱹᱱ ᱥᱚᱫᱚᱨ ᱞᱟᱹᱜᱤᱫ ᱱᱮᱦᱚᱨ ᱛᱟᱦᱮᱱ ᱠᱟᱱᱟ᱾ ᱵᱷᱤᱰᱤᱭᱳ ᱛᱚᱵᱮ ᱮᱦᱚᱵ ᱠᱷᱚᱱ ᱢᱩᱪᱟᱹᱫ ᱧᱮᱞ ᱢᱟ ᱦᱟᱸᱜ, ᱟᱨ ᱡᱩᱫᱤ ᱱᱚᱣᱟ ᱪᱮᱱᱮᱞ ᱱᱟᱣᱟ ᱜᱮᱭᱟ ᱵᱚᱱ ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ᱾ ᱱᱚᱝᱠᱟ ᱜᱮ ᱟᱨᱦᱚᱸ ᱢᱟᱲᱟᱝ ᱥᱮᱫ ᱦᱟᱸᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱮᱫᱼᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ᱾ ᱦᱚᱭ ᱫᱟᱜ ᱤᱫᱤ ᱛᱮ ᱦᱟᱸᱜ ᱢᱮᱱᱫᱚ ᱛᱟᱞᱮ ᱜᱷᱩᱴᱩ ᱥᱯᱳᱨᱴ ᱫᱚ ᱦᱟᱸᱜ ᱠᱚ ᱠᱮᱱᱥᱮᱞ ᱟᱠᱟᱫᱼᱟ᱾ ᱛᱚ ᱚᱱᱟ ᱫᱚ ᱛᱟᱦᱮᱱ ᱠᱟᱱᱟ 22/3/2025 ᱟᱨ 23/3/2025 ᱨᱮᱭᱟᱜ ᱛᱟᱦᱮᱸ ᱠᱟᱱᱟ᱾ ᱛᱚ ᱚᱱᱟ ᱫᱚ ᱦᱟᱸᱜ ᱦᱚᱭ ᱫᱟᱜ ᱤᱫᱤ ᱛᱮ ᱦᱟᱸᱜ ᱠᱮᱱᱥᱮᱞ ᱟᱠᱟᱱ ᱛᱮ ᱱᱤᱛᱚᱜ ᱫᱚ 29/3/2025 ᱟᱨ 30/3/2025 ᱦᱟᱸᱜ ᱵᱟᱨᱥᱤᱧ ᱦᱩᱭᱩᱜᱼᱟ᱾ ᱫᱚ 29/3/2025 ᱦᱤᱞᱳᱜ ᱦᱟᱸᱜ ᱠᱷᱮᱲᱚ ᱠᱚ ᱛᱟᱦᱮᱱ ᱠᱷᱟᱱ ᱥᱤᱥᱩ ᱵᱟᱲᱚᱠᱚ ᱵᱤᱵᱷᱟᱜᱽ 200 ᱢᱤᱴᱟᱨ ᱫᱟᱹᱣᱲᱟᱹ, ᱥᱤᱥᱩ ᱵᱟᱲᱚᱠᱚ ᱵᱤᱵᱷᱟᱜᱽ ᱵᱮᱝᱜᱚᱰᱤᱭᱟ, ᱵᱟᱲᱚᱠᱚ ᱵᱟᱲᱤᱠᱟ ᱚᱝᱠᱚ ᱠᱚᱥᱟ, ᱵᱟᱲᱚᱠᱚ ᱵᱤᱵᱷᱟᱜᱽ 400 ᱢᱤᱴᱟᱨ ᱫᱟᱹᱣᱲᱟᱹ, ᱵᱟᱲᱤᱠᱟ ᱵᱤᱵᱷᱟᱜᱽ 400 ᱢᱤᱴᱟᱨ ᱫᱟᱹᱣᱲᱟᱹ, ᱢᱚᱦᱤᱞᱟ ᱵᱤᱵᱷᱟᱜᱽ ᱪᱟᱢᱚᱪ ᱜᱩᱞᱤ ᱫᱟᱹᱣᱲᱟᱹ 200 ᱢᱤᱴᱟᱨ ᱫᱟᱹᱣᱲᱟᱹ, ᱵᱚᱭᱚᱥᱠᱚ ᱵᱤᱵᱷᱟᱜᱽ 1500 ᱢᱤᱴᱟᱨ ᱫᱟᱹᱣᱲᱟᱹ, ᱵᱨᱩᱫᱷᱚ ᱢᱟᱱᱚᱝᱠᱚ 200 ᱢᱤᱴᱟᱨ ᱫᱟᱹᱣᱲᱟᱹ, ᱚᱞ ᱪᱤᱠᱤ ᱚᱞ ᱦᱮᱯᱨᱟᱣ᱾ ᱛᱚ ᱱᱚᱣᱟ ᱫᱚ ᱦᱟᱸᱜ ᱥᱯᱳᱨᱴ ᱦᱤᱞᱳᱜ, ᱛᱚ ᱚᱱᱟ ᱦᱤᱞᱳᱜ ᱧᱤᱫᱟᱹ ᱜᱮ ᱦᱟᱸᱜ ᱱᱟᱭᱤᱴ ᱯᱨᱳᱜᱨᱟᱢ ᱰᱨᱟᱢᱟ ᱠᱚᱢᱯᱤᱴᱤᱥᱚᱱ ᱢᱮᱱᱟᱜᱼᱟ᱾ ᱛᱚ ᱮᱱᱴᱨᱤ ᱫᱚ ᱦᱟᱸᱜ ᱠᱚ ᱫᱚᱦᱚ ᱟᱠᱟᱫᱼᱟ 2000, ᱥᱤᱨᱯᱟᱹ ᱛᱟᱦᱮᱱ ᱠᱟᱱᱟ ᱦᱟᱸᱜ ᱮᱛᱚᱦᱚᱵ 1 ᱥᱤᱨᱤᱭᱟᱞ ᱨᱮ 15,000 ᱟᱨ 2 ᱥᱤᱨᱤᱭᱟᱞ ᱨᱮ 12,000, 3 ᱥᱤᱨᱤᱭᱟᱞ ᱨᱮ 10,000 ᱟᱨ 4 ᱥᱤᱨᱤᱭᱟᱞ ᱨᱮ 8,000 ᱛᱟᱦᱮᱱ ᱠᱟᱱᱟ᱾ ᱥᱤᱸᱜᱟᱹᱲ ᱟᱠᱷᱲᱟ ᱯᱷᱮᱥᱚᱱ ᱥᱳ, ᱰᱤᱡᱮ ᱞᱟᱜᱽᱬᱮ ᱮᱱᱮᱡ ᱦᱮᱯᱨᱟᱣ, ᱱᱚᱣᱟ ᱫᱚ ᱜᱨᱩᱯ ᱠᱟᱛᱮ ᱮᱱᱮᱡ ᱦᱩᱭᱩᱜᱼᱟ᱾ ᱢᱟᱲᱟᱝ ᱨᱮ ᱨᱮᱡᱤᱥᱴᱨᱮᱥᱚᱱ ᱦᱩᱭᱩᱜᱼᱟ᱾ ᱥᱚᱛᱚᱱᱛᱨᱚ ᱯᱨᱟᱭᱤᱡᱽ ᱫᱚᱦᱚ ᱟᱠᱟᱱᱟ᱾ ᱛᱚ ᱚᱠᱚᱭ ᱠᱷᱟᱡ ᱡᱩᱫᱤ ᱮᱱᱮᱡ ᱥᱟᱱᱟ ᱵᱚᱱᱟ, ᱱᱚᱰᱮ ᱦᱟᱸᱜ ᱱᱚᱢᱵᱚᱨ ᱡᱟᱦᱟᱸ ᱧᱮᱞᱚᱜ ᱠᱟᱱᱟ, ᱚᱱᱟᱛᱮ ᱟᱵᱚᱣᱟᱜ ᱠᱚᱱᱴᱟᱠᱴ ᱢᱟ ᱟᱨ ᱮᱱᱮᱡ ᱨᱮᱭᱟᱜ ᱫᱟᱣ ᱦᱟᱸᱜ ᱦᱟᱛᱟᱣ ᱢᱟ᱾ 30/3/2025 ᱦᱤᱞᱳᱜ ᱫᱚ ᱦᱟᱸᱜ ᱞᱟᱜᱽᱬᱮ ᱮᱱᱮᱡ ᱦᱮᱯᱨᱟᱣ, ᱰᱟᱺᱜᱩᱣᱟᱹ ᱠᱩᱲᱤ, ᱵᱟᱹᱦᱩ ᱠᱩᱲᱤ, ᱵᱩᱰᱷᱤ ᱠᱩᱲᱤ ᱥᱯᱮᱥᱟᱞ ᱯᱨᱟᱭᱤᱡᱽ ᱢᱮᱱᱟᱜᱼᱟ᱾ ᱟᱨ ᱢᱤᱫᱴᱟᱝ ᱟᱵᱚ ᱴᱷᱮᱱᱟᱜ ᱦᱮᱡ ᱥᱮᱴᱮᱨ ᱟᱠᱟᱱᱟ᱾ ᱛᱚ ᱱᱚᱣᱟ ᱫᱚ ᱦᱟᱸᱜ ᱥᱤᱨᱯᱟᱹ ᱥᱚᱲᱮ ᱡᱚᱢ ᱠᱟᱱᱟ ᱦᱟᱸᱜ ᱛᱟᱵᱚ᱾ ᱥᱤᱨᱯᱟᱹ ᱥᱚᱲᱮ ᱡᱚᱢ ᱥᱟᱶᱛᱮ ᱢᱤᱫ ᱧᱤᱫᱟᱹ ᱰᱷᱟᱹᱵᱩᱞ ᱮᱱᱮᱡ ᱦᱮᱯᱨᱟᱣ ᱢᱮᱱᱟᱜᱼᱟ᱾ ᱴᱷᱟᱶ ᱫᱚ ᱦᱟᱸᱜ ᱛᱟᱵᱚ ᱦᱩᱭᱩᱜ ᱠᱟᱱᱟ ᱢᱟᱨᱟᱝ ᱵᱟᱱᱴᱷᱟ, ᱯᱳᱥᱴ ᱥᱚᱨᱜᱷᱚᱲᱟ, ᱵᱞᱚᱠ ᱵᱤᱡᱟᱛᱚᱲᱟ, ᱛᱷᱟᱱᱟ ᱜᱚᱨᱩᱢᱚᱦᱤᱥᱟᱬᱤ, ᱢᱚᱭᱩᱨᱵᱷᱚᱸᱡᱽ, ᱳᱰᱤᱥᱟ᱾ ᱰᱮᱴ ᱛᱟᱦᱮᱱ ᱠᱟᱱᱟ ᱛᱟᱵᱚ 11/4/2025 ᱯᱷᱨᱟᱭᱰᱮ᱾ ᱚᱨᱜᱟᱱᱟᱭᱤᱡᱽ ᱵᱟᱭ YKSC᱾ ᱧᱤᱫᱟᱹ ᱟᱸᱜᱟ ᱞᱟᱹᱜᱤᱫ ᱦᱟᱸᱜ ᱰᱮᱴ 11/4/2025 ᱯᱷᱨᱟᱭᱰᱮ ᱰᱷᱟᱹᱵᱩᱞ ᱮᱱᱮᱡ ᱦᱮᱯᱨᱟᱣ ᱢᱮᱱᱟᱜᱼᱟ᱾ ᱮᱱᱮᱡ ᱟᱹᱭᱩᱨ ᱟᱨ ᱥᱮᱨᱮᱧ ᱛᱮᱞᱟ ᱟᱨ ᱵᱮᱥ ᱞᱩᱦᱩᱠ ᱵᱟᱠᱷᱨᱟ ᱥᱤᱨᱯᱷᱟᱹ ᱥᱚᱛᱚᱱᱛᱨᱚ ᱦᱟᱸᱜ ᱢᱮᱱᱟᱜᱼᱟ᱾ ᱜᱟᱛᱮ ᱠᱚ, ᱱᱚᱰᱮ ᱦᱚᱸ ᱡᱚᱛᱚ ᱜᱮᱵᱚᱱ ᱥᱮᱴᱮᱨᱚᱜᱼᱟ᱾ 24 ᱟᱨ Annual Sport and Cultural Program 2025, organized by Bhonj Bazar Sporting Club, at ᱦᱟᱸᱜ ᱞᱳᱦᱟᱢᱟᱲᱤᱭᱟ, ᱯᱳᱥᱴ ᱫᱚ ᱦᱟᱸᱜ ᱞᱳᱦᱟᱠᱟᱱᱤ, ᱵᱨᱮᱠᱮᱴ ᱵᱤᱥᱩᱭ ᱦᱟᱸᱜ ᱢᱚᱭᱩᱨᱵᱷᱚᱸᱡᱽ᱾ ᱰᱮᱴ ᱯᱟᱲᱟᱜ ᱠᱟᱱᱟ 30/3/2025 ᱟᱨ 31/3/2025 ᱦᱟᱸᱜ᱾ ᱥᱯᱳᱨᱴ ᱯᱨᱳᱜᱨᱟᱢ ᱨᱮ ᱠᱷᱮᱞ ᱥᱩᱪᱤ ᱛᱟᱦᱮᱱ ᱠᱟᱱᱟ ᱛᱟᱵᱚ ᱰᱮᱴ 30/3/2025 ᱦᱤᱞᱳᱜ ᱦᱟᱸᱜ ᱥᱤᱥᱩ ᱵᱟᱲᱚᱠ 200 ᱢᱤᱴᱟᱨ ᱫᱟᱹᱣᱲᱚ, ᱥᱤᱥᱩ ᱵᱟᱲᱤᱠᱟ 200 ᱢᱤᱴᱟᱨ ᱫᱟᱹᱣᱲᱚ, 15 ᱵᱚᱨᱥᱚᱨᱩ ᱠᱚᱢ ᱵᱟᱲᱚᱠ 400 ᱢᱤᱴᱟᱨ ᱫᱟᱹᱣᱲᱚ, 18 ᱵᱚᱨᱥᱚᱨᱩ ᱠᱚᱢ ᱵᱟᱲᱤᱠᱟ 400 ᱢᱤᱴᱟᱨ ᱫᱟᱹᱣᱲᱚ, ᱵᱚᱭᱚᱥᱠᱚ 1600 ᱢᱤᱴᱟᱨ ᱫᱟᱹᱣᱲᱚ, ᱡᱩᱨᱤ ᱜᱟᱛᱮ ᱥᱟᱹᱲᱤ ᱵᱟᱸᱫᱮ ᱦᱟᱸᱜ ᱟᱹᱰᱤ ᱥᱯᱮᱥᱟᱞ ᱮᱱᱮᱡ ᱠᱟᱱᱟ ᱱᱚᱣᱟ ᱫᱚ᱾ ᱡᱩᱨᱤ ᱜᱟᱛᱮ ᱦᱟᱸᱜ ᱡᱟᱦᱟᱸ ᱪᱮ ᱥᱟᱹᱲᱤ ᱵᱟᱸᱫᱮ ᱦᱮᱯᱨᱟᱣ ᱢᱮᱱᱟᱜᱼᱟ᱾ ᱦᱩᱰᱤᱧ ᱜᱤᱫᱽᱨᱟᱹ ᱠᱚᱣᱟᱜ ᱯᱮᱱᱴ ᱦᱚᱨᱚᱜ, ᱡᱩᱨᱤ ᱯᱟᱹᱨᱤ ᱢᱮᱠᱚᱯ ᱰᱤᱡᱟᱭᱤᱱ, ᱡᱩᱨᱤ ᱯᱟᱹᱨᱤ ᱦᱟᱸᱜ ᱢᱮᱠᱚᱯ ᱰᱤᱡᱟᱭᱤᱱ, ᱥᱟᱶᱛᱮ ᱢᱮᱱᱟᱜᱼᱟ ᱢᱚᱦᱤᱲᱟ ball out, music and chair᱾ ᱛᱚ ᱱᱚᱣᱟ ᱫᱚ ᱦᱟᱸᱜ ᱥᱯᱳᱨᱴ ᱢᱮᱱ ᱫᱚ ᱦᱟᱸᱜ 30 ᱛᱟᱹᱨᱤᱠᱷ ᱦᱤᱞᱳᱜᱟᱜ᱾ ᱛᱚ 31 ᱛᱟᱹᱨᱤᱠᱷ ᱦᱟᱸᱜ ᱛᱟᱦᱮᱱ ᱠᱟᱱᱟ ᱰᱷᱟᱵᱩᱞ ᱛᱟᱢᱥᱟ, ᱜᱷᱟᱹᱴᱤ ᱞᱟᱛᱟᱨ ᱵᱚᱱᱟᱢ ᱵᱟᱢᱚᱱ ᱜᱷᱟᱹᱴᱤ ᱦᱟᱸᱜ᱾ ᱛᱚ ᱱᱩᱠᱤᱱ ᱵᱷᱤᱛᱨᱤ ᱨᱮ ᱦᱟᱸᱜ ᱨᱩ ᱦᱮᱯᱨᱟᱣ ᱦᱩᱭᱩᱜᱼᱟ ᱦᱟᱸᱜ᱾ ᱛᱚ ᱡᱟᱦᱟᱸ ᱛᱤᱱᱟᱹᱜ ᱦᱟᱸᱜ ᱧᱮᱧᱮᱞᱤᱭᱟᱹ ᱵᱚᱭᱦᱟ ᱠᱚ ᱛᱟᱵᱚᱱ ᱟᱨ ᱵᱟᱝ ᱥᱯᱳᱨᱴ ᱠᱚᱨᱮ ᱦᱟᱸᱜ ᱡᱟᱦᱟᱸ ᱛᱤᱱᱟᱹᱜ ᱯᱮ ᱯᱟᱨᱴᱤᱥᱤᱯᱮᱴ ᱮᱫᱼᱟ ᱛᱟᱵᱚᱱ, ᱥᱯᱳᱨᱴ ᱫᱚ ᱦᱟᱸᱜ ᱛᱟᱦᱮᱱ ᱠᱟᱱᱟ 30 ᱛᱟᱹᱨᱤᱠᱷ ᱟᱨ ᱰᱷᱟᱵᱩᱞ ᱮᱱᱮᱡ ᱫᱚ ᱦᱟᱸᱜ ᱛᱟᱦᱮᱱ ᱠᱟᱱᱟ ᱛᱟᱵᱚ 31 ᱛᱟᱹᱨᱤᱠᱷ᱾ ᱛᱚ ᱥᱟᱱᱟᱢ ᱠᱚᱜᱮ ᱛᱟᱵᱚ ᱥᱮᱴᱮᱨᱚᱜ ᱢᱟ ᱟᱨ ᱚᱸᱰᱮᱱᱟᱜ ᱥᱯᱳᱨᱴ ᱛᱟᱵᱚ ᱤᱱᱡᱚᱭ ᱟᱹᱜᱩᱭ ᱢᱟ᱾ ᱦᱮᱸ, ᱟᱨ ᱢᱤᱫᱴᱟᱝ ᱟᱵᱚ ᱴᱷᱮᱱ ᱦᱮᱡ ᱥᱮᱴᱮᱨ ᱟᱠᱟᱱᱟ 24ᱛᱚᱢᱚ ᱵᱟᱨᱥᱤᱠᱚ ᱠᱨᱤᱲᱟ ᱯᱨᱚᱛᱤᱡᱳᱜᱤᱛᱟ ᱳ ᱯᱷᱩᱴᱵᱚᱞ ᱴᱩᱨᱱᱟᱢᱮᱱᱴ, ᱟᱭᱳᱡᱚᱠ KMMYS ᱴᱤᱝᱜᱤᱨᱤᱭᱟᱬᱤ, ᱥᱛᱷᱟᱱ ᱫᱚ ᱦᱟᱸᱜ ᱴᱤᱝᱜᱤᱨᱤᱭᱟᱬᱤ, ᱯᱳᱥᱴ ᱯᱚᱰᱟᱜᱚᱲ, ᱛᱷᱟᱱᱟ ᱡᱚᱥᱤᱯᱩᱨ, ᱡᱤᱞᱟ ᱫᱚ ᱢᱚᱭᱩᱨᱵᱷᱚᱸᱡᱽ᱾ ᱛᱟᱹᱨᱤᱠᱷ ᱦᱟᱸᱜ ᱯᱟᱲᱟᱜ ᱠᱟᱱᱟ 19/4/2025 ᱥᱚᱱᱤᱵᱟᱨ ᱟᱨ 20/4/2025 ᱨᱚᱵᱤᱵᱟᱨ᱾ ᱯᱷᱩᱴᱵᱚᱞ ᱠᱷᱮᱲᱚ ᱮᱱᱴᱨᱤ ᱯᱷᱤ ᱦᱟᱸᱜ ᱛᱟᱦᱮᱱ ᱠᱟᱱᱟ 2501 ᱴᱟᱠᱟ᱾ ᱯᱩᱨᱚᱥᱠᱟᱨ ᱛᱟᱦᱮᱱ ᱠᱟᱱᱟ ᱮᱛᱚᱦᱚᱵ ᱨᱮᱭᱟᱜ 20,000 ᱟᱨ ᱫᱚᱥᱟᱨ ᱫᱚ 15,000᱾ ᱛᱚ ᱯᱷᱩᱴᱵᱚᱞ ᱮᱱᱮᱡ ᱫᱚ ᱦᱟᱸᱜ ᱛᱟᱦᱮᱱ ᱠᱟᱱᱟ ᱛᱟᱵᱚ 19/4/2025 ᱥᱚᱱᱤᱵᱟᱨ᱾ ᱛᱚ ᱟᱫᱷᱟᱨ ᱠᱟᱨᱰ ᱥᱤᱥᱴᱮᱢ ᱛᱮ ᱦᱟᱸᱜ ᱵᱚᱞ ᱯᱷᱩᱴᱵᱚᱞ ᱮᱱᱮᱡ ᱫᱚ ᱦᱟᱸᱜ ᱦᱩᱭᱩᱜᱼᱟ᱾ ᱞᱤᱢᱤᱴᱮᱰ ᱴᱤᱢ ᱫᱚ ᱦᱟᱸᱜ 16ᱴᱤ ᱦᱟᱸᱜ ᱠᱚ ᱛᱟᱦᱮᱱ ᱠᱟᱱᱟ᱾ ᱮᱰᱵᱷᱟᱱᱥ ᱮᱱᱴᱨᱤ ᱯᱷᱤ ᱫᱚ ᱦᱟᱸᱜ 2000 ᱴᱟᱠᱟ ᱠᱚ ᱥᱟᱵᱮᱜᱼᱟ᱾ ᱚᱱᱟ ᱦᱟᱸᱜ ᱢᱩᱪᱟᱹᱫ ᱦᱟᱸᱜ ᱠᱚ ᱫᱚᱦᱚ ᱟᱠᱟᱫ 15/4/2025 ᱦᱤᱞᱳᱜ ᱦᱟᱸᱜ᱾ ᱟᱫᱚ ᱦᱟᱸᱜ ᱵᱟᱨᱥᱤᱧ ᱦᱟᱸᱜ ᱮᱱᱮᱡ ᱦᱩᱭᱩᱜᱼᱟ, 19 ᱛᱟᱹᱨᱤᱠᱷ ᱟᱨ 20 ᱛᱟᱹᱨᱤᱠᱷ ᱫᱚ ᱦᱟᱸᱜ, ᱤᱱᱟᱹ ᱦᱤᱞᱳᱜ ᱫᱚ ᱢᱩᱪᱟᱹᱫ ᱫᱤᱱ ᱯᱷᱟᱭᱱᱮᱞᱚᱜᱼᱟ᱾ ᱛᱚ ᱤᱱᱟᱹ ᱦᱤᱞᱳᱜ ᱜᱮ ᱥᱯᱳᱨᱴ ᱯᱨᱳᱜᱨᱟᱢ ᱫᱚᱦᱚ ᱟᱠᱟᱱᱟ᱾ ᱛᱚ ᱥᱯᱳᱨᱴ ᱯᱨᱳᱜᱨᱟᱢ ᱨᱮ ᱦᱟᱸᱜ ᱠᱷᱮᱲᱚ ᱥᱩᱪᱤ ᱠᱚ ᱦᱟᱸᱜ ᱛᱟᱦᱮᱱ ᱠᱟᱱᱟ ᱛᱟᱵᱚ ᱥᱤᱥᱩ ᱵᱟᱲᱚᱠᱚ ᱵᱤᱵᱷᱟᱜᱚ 100 ᱢᱤᱴᱟᱨ ᱫᱟᱹᱣᱲᱚ, ᱥᱤᱥᱩ ᱵᱟᱲᱤᱠᱟ 100 ᱢᱤᱴᱟᱨ ᱫᱟᱹᱣᱲᱚ, ᱥᱤᱥᱩ ᱵᱟᱲᱚᱠᱚ 200 ᱢᱤᱴᱟᱨ ᱫᱟᱹᱣᱲᱚ, ᱥᱤᱥᱩ ᱵᱟᱲᱤᱠᱟ 200 ᱢᱤᱴᱟᱨ ᱫᱟᱹᱣᱲᱚ, ᱵᱟᱲᱚᱠᱚ ᱵᱤᱵᱷᱟᱜᱚ 400 ᱢᱤᱴᱟᱨ ᱫᱟᱹᱣᱲᱚ, ᱥᱤᱥᱩ ᱵᱟᱲᱤᱠᱟ 400 ᱢᱤᱴᱟᱨ ᱫᱟᱹᱣᱲᱚ ᱟᱨ ᱚᱞᱪᱤᱠᱤ ᱚᱞ ᱦᱮᱯᱨᱟᱣ ᱦᱟᱸᱜ ᱛᱟᱦᱮᱱ ᱠᱟᱱᱟ᱾ ᱛᱚ ᱱᱟᱭᱤᱴ ᱯᱨᱳᱜᱨᱟᱢ ᱦᱟᱸᱜ ᱛᱟᱦᱮᱱ ᱠᱟᱱᱟ ᱛᱟᱵᱚ ᱰᱟᱱᱥ ᱫᱷᱟᱢᱟᱠᱟ᱾ ᱜᱨᱩᱯ ᱰᱟᱱᱥ ᱮᱱᱴᱨᱤ ᱯᱷᱤ ᱫᱚ ᱦᱟᱸᱜ 351, ᱯᱨᱟᱭᱤᱡᱽ ᱦᱟᱸᱜ ᱯᱷᱟᱥᱴ ᱯᱨᱟᱭᱤᱡᱽ ᱛᱟᱦᱮᱱ ᱠᱷᱟᱱ 4000, ᱥᱮᱠᱮᱱᱰ ᱛᱟᱦᱮᱱ ᱠᱷᱟᱱ 3000, ᱟᱨ ᱛᱤᱱ ᱥᱤᱨᱤᱭᱟᱞ ᱫᱚ ᱦᱟᱸᱜ 2000 ᱟᱨ ᱪᱟᱨ ᱥᱤᱨᱤᱭᱟᱞ 1000 ᱴᱟᱠᱟ ᱟᱨ ᱯᱟᱸᱪ ᱥᱤᱨᱤᱭᱟᱞ ᱫᱚ ᱦᱟᱸᱜ 500 ᱛᱟᱦᱮᱱ ᱠᱟᱱᱟ᱾ ᱰᱮᱱᱥ ᱨᱮ ᱱᱤᱭᱚᱢ ᱫᱚ ᱦᱟᱸᱜ ᱠᱚᱢᱤᱴᱤ ᱴᱷᱮᱱ ᱦᱟᱸᱜ ᱪᱟᱞᱟᱣ ᱠᱟᱛᱮᱫ ᱦᱟᱸᱜ ᱯᱮ ᱧᱟᱢ ᱫᱟᱲᱮᱭᱟᱜᱼᱟ ᱛᱟᱵᱚᱱ᱾ ᱛᱚ ᱡᱟᱦᱟᱸ ᱛᱤᱱᱟᱹᱜ ᱦᱟᱸᱜ ᱛᱟᱵᱚ ᱧᱮᱧᱮᱞᱤᱭᱟᱹ ᱵᱚᱭᱦᱟ ᱠᱚ ᱟᱨ ᱵᱟᱝ ᱯᱷᱩᱴᱵᱚᱞ ᱮᱱᱮᱡ ᱦᱚᱲ ᱠᱚ ᱛᱟᱵᱚ ᱟᱨ ᱥᱯᱳᱨᱴ ᱯᱨᱳᱜᱨᱟᱢ ᱠᱚᱨᱮ ᱡᱟᱦᱟᱸ ᱠᱚᱨᱮ ᱯᱮ ᱯᱟᱨᱴᱤᱥᱤᱯᱮᱴ ᱮᱫᱟ ᱛᱟᱵᱚ ᱡᱟᱦᱟᱸᱭ ᱠᱚ ᱦᱟᱸᱜ, ᱟᱨ ᱰᱟᱱᱥ ᱠᱚᱨᱮ ᱦᱟᱸᱜ ᱯᱮ ᱯᱟᱨᱴᱤᱥᱤᱯᱮᱴ ᱠᱷᱟᱱ ᱛᱟᱵᱚᱱ ᱦᱟᱸᱜ ᱴᱤᱝᱜᱤᱨᱤᱭᱟᱹ ᱟᱹᱛᱩ ᱦᱟᱸᱜ ᱪᱟᱞᱟᱜ ᱢᱟ ᱛᱟᱵᱚᱱ᱾ ᱛᱚ ᱱᱚᱣᱟ ᱰᱟᱱᱥ ᱠᱚᱫᱚ ᱦᱟᱸᱜ ᱯᱟᱞᱮ 20 ᱛᱟᱹᱨᱤᱠᱷ ᱦᱟᱸᱜ ᱢᱩᱪᱟᱹᱫ ᱦᱤᱞᱳᱜ ᱫᱚᱦᱚᱜ ᱠᱟᱱᱟ᱾ ᱛᱚ ᱥᱟᱱᱟᱢ ᱠᱚ ᱛᱟᱵᱚ ᱥᱮᱴᱮᱨᱚᱜ ᱢᱟ ᱟᱨ ᱚᱸᱰᱮᱱᱟᱜ ᱰᱟᱱᱥ ᱯᱨᱳᱜᱨᱟᱢ ᱠᱚ ᱮᱴᱮᱱᱰ ᱟᱹᱜᱩᱭ ᱢᱟ ᱟᱨ ᱧᱮᱧᱮᱞ ᱦᱚᱲ ᱠᱚ ᱛᱟᱵᱚ ᱚᱸᱰᱮ ᱤᱱᱡᱚᱭ ᱟᱹᱜᱩᱭ ᱢᱟ᱾ ᱟᱨ ᱢᱤᱫᱴᱟᱝ ᱟᱵᱚ ᱴᱷᱮᱱ ᱦᱮᱡ ᱥᱮᱴᱮᱨ ᱟᱠᱟᱱᱟ᱾ ᱛᱚ ᱱᱚᱣᱟ ᱫᱚ ᱦᱟᱸᱜ 13 ᱥᱮᱨᱢᱟ ᱯᱩᱨᱟᱹ ᱢᱚᱱᱳᱦᱚᱨᱯᱩᱨ ᱵᱟᱦᱟ ᱯᱟᱛᱟ ᱥᱟᱶᱛᱮ ᱱᱟᱱᱟ ᱦᱩᱱᱟᱹᱨ ᱮᱱᱮᱡ ᱦᱮᱯᱨᱟᱣ 2025᱾ ᱴᱷᱟᱶ ᱦᱟᱸᱜ ᱛᱟᱦᱮᱱ ᱠᱟᱱᱟ ᱢᱚᱱᱳᱦᱚᱨᱯᱩᱨ, ᱫᱷᱟᱹᱴᱠᱤᱰᱤ, ᱵᱷᱟᱭᱟ ᱜᱩᱨᱩ ᱢᱤᱥᱟᱲᱤ, ᱱᱚᱣᱟ ᱵᱷᱚᱸᱡᱽ ᱫᱤᱥᱚᱢ ᱨᱮᱜᱮ ᱯᱟᱲᱟᱜ ᱠᱟᱱᱟ᱾ ᱢᱟᱹᱦᱤᱛ ᱯᱟᱲᱟᱜ ᱠᱟᱱᱟ 28/3/2025 ᱥᱩᱠᱨᱚᱵᱟᱨ ᱠᱷᱚᱱ 29/3/2025 ᱥᱚᱱᱤᱵᱟᱨ ᱫᱷᱟᱹᱵᱤᱡ ᱦᱟᱸᱜ᱾ ᱛᱚ ᱱᱚᱰᱮ ᱫᱚ ᱦᱟᱸᱜ ᱥᱟᱶᱛᱟ ᱨᱮᱱᱟᱝ ᱦᱚᱨᱚᱜ ᱵᱟᱸᱫᱮ ᱠᱟᱛᱮᱫ ᱮᱱᱟᱝ ᱟᱠᱷᱲᱟ ᱛᱟᱞᱟ ᱛᱮᱵᱚᱱ ᱵᱚᱞᱚ ᱫᱟᱲᱮᱭᱟᱜᱼᱟ᱾ 28/3/2025 ᱥᱩᱠᱨᱚᱵᱟᱨ ᱚᱠᱛᱚ 4ᱴᱟ ᱠᱷᱚᱱ ᱠᱟᱹᱢᱤ ᱦᱚᱨᱟ ᱛᱟᱦᱮᱱ ᱠᱟᱱᱟ᱾ 1 ᱨᱮ ᱦᱟᱸᱜ ᱛᱟᱦᱮᱱ ᱠᱟᱱᱟ ᱠᱚᱲᱟ ᱯᱞᱟᱥ ᱠᱩᱲᱤ ᱜᱤᱫᱽᱨᱟᱹ ᱚᱝᱠᱚ ᱠᱚᱥᱟ, 2 ᱥᱤᱨᱟᱹ ᱨᱮ ᱛᱟᱦᱮᱱ ᱠᱟᱱᱟ ᱠᱚᱲᱟ ᱜᱤᱫᱽᱨᱟᱹ 200 ᱢᱤᱴᱟᱨ ᱫᱟᱹᱲ, 3 ᱥᱤᱨᱟᱹ ᱨᱮ ᱛᱟᱦᱮᱱ ᱠᱟᱱᱟ ᱠᱩᱲᱤ ᱜᱤᱫᱽᱨᱟᱹ 200 ᱢᱤᱴᱟᱨ ᱫᱟᱹᱲ, 4 ᱨᱮ ᱛᱟᱦᱮᱱ ᱠᱟᱱᱟ ᱠᱚᱲᱟ ᱟᱨ ᱠᱚᱲᱟ ᱯᱞᱟᱥ ᱦᱟᱲᱟᱢ ᱠᱚᱲᱟ ᱵᱟᱱᱟᱢ ᱨᱩ ᱥᱟᱶᱛᱮ ᱥᱮᱨᱮᱧ ᱦᱮᱯᱨᱟᱣ, ᱥᱤᱨᱯᱟᱹ ᱛᱟᱦᱮᱱ ᱠᱟᱱᱟ ᱮᱛᱚᱦᱚᱵ ᱫᱚ ᱦᱟᱸᱜ ᱯᱷᱩᱴᱟᱹ ᱠᱟᱪᱟ ᱟᱨ ᱫᱚᱥᱟᱨ ᱦᱚᱸ ᱦᱟᱸᱜ ᱯᱷᱩᱴᱟᱹ ᱠᱟᱪᱟ ᱜᱮ ᱛᱟᱦᱮᱱ ᱠᱟᱱᱟ᱾ ᱯᱟᱸᱪ ᱥᱤᱨᱟᱹ ᱨᱮ ᱛᱟᱦᱮᱱ ᱠᱟᱱᱟ ᱠᱩᱲᱤ ᱜᱤᱫᱽᱨᱟᱹ ᱯᱟᱛᱲᱟ ᱯᱷᱩᱲᱩᱜ ᱯᱟᱹᱴᱤ ᱡᱮ ᱡᱟᱦᱟᱨ ᱥᱟᱠᱟᱢ ᱤᱫᱤ ᱠᱟᱛᱮᱫ ᱜᱮ ᱦᱟᱸᱜ ᱥᱮᱴᱮᱨᱚᱜ ᱢᱟ᱾ ᱥᱤᱨᱯᱟᱹ ᱛᱟᱦᱮᱱ ᱠᱟᱱᱟ ᱮᱛᱚᱦᱚᱵ ᱨᱮ ᱥᱚᱱᱟᱯᱷᱩᱞᱤ ᱯᱞᱟᱥ ᱡᱷᱟᱹᱞᱟᱜ, ᱫᱚᱥᱟᱨ ᱨᱮ ᱛᱟᱦᱮᱱ ᱠᱟᱱᱟ ᱥᱚᱱᱟᱯᱷᱩᱞᱤ ᱯᱞᱟᱥ ᱡᱷᱟᱹᱞᱟᱜ᱾ ᱪᱷᱚ ᱥᱤᱨᱟᱹ ᱨᱮ ᱛᱟᱦᱮᱱ ᱠᱟᱱᱟ ᱠᱩᱲᱤ ᱠᱚᱣᱟᱜ ᱵᱮᱞᱩᱱ ᱯᱚᱥᱟ, ᱡᱷᱟᱹᱞᱟᱜ ᱯᱞᱟᱥ ᱥᱚᱱᱟᱯᱷᱩᱞᱤ ᱦᱟᱸᱜ ᱥᱤᱨᱯᱟᱹ ᱛᱟᱦᱮᱱ ᱠᱟᱱᱟ᱾ ᱥᱯᱮᱥᱟᱞ ᱯᱨᱳᱜᱨᱟᱢ ᱞᱟᱜᱽᱬᱮ ᱮᱱᱮᱡ ᱥᱤᱸᱜᱟᱹᱲ ᱚᱠᱛᱚ 10 ᱴᱟᱲᱟᱝ ᱚᱠᱛᱚ ᱠᱷᱚᱱᱟᱜ ᱮᱛᱚᱦᱚᱵᱚᱜᱼᱟ᱾ ᱯᱨᱟᱭᱤᱡᱽ ᱛᱟᱦᱮᱱ ᱠᱟᱱᱟ ᱠᱩᱲᱤ ᱠᱚᱣᱟᱜ ᱯᱷᱟᱥᱴ ᱦᱟᱸᱜ ᱛᱟᱦᱮᱱ ᱠᱟᱱᱟ ᱜᱚᱰᱨᱮᱡᱽ, ᱟᱨ ᱫᱚᱥᱟᱨ ᱦᱟᱸᱜ ᱛᱟᱦᱮᱱ ᱠᱟᱱᱟ ᱠᱩᱞᱟᱨ, ᱟᱨ 3, 4, 5, 6, 7, 8, 9, 10 ᱫᱚ ᱰᱨᱮᱥᱤᱝ ᱴᱮᱵᱩᱞ ᱛᱟᱦᱮᱱ ᱠᱟᱱᱟ, ᱟᱨ 11 ᱟᱨ 12 ᱫᱚ ᱦᱟᱸᱜ ᱠᱟᱸᱥᱟ ᱦᱟᱲᱦᱟᱜ, 13, 14 ᱫᱚ ᱦᱟᱸᱜ ᱥᱴᱟᱱᱰ ᱯᱷᱮᱱ, ᱟᱨ 15 ᱫᱚ ᱦᱟᱸᱜ ᱴᱮᱵᱩᱞ ᱯᱷᱮᱱ ᱫᱚᱦᱚ ᱟᱠᱟᱱᱟ᱾ ᱛᱚ ᱱᱚᱰᱮ ᱟᱹᱰᱤ ᱦᱮᱵᱤ ᱯᱨᱟᱭᱤᱡᱽ ᱜᱮ ᱫᱚᱦᱚ ᱟᱠᱟᱱᱟ ᱛᱟᱵᱚᱱ᱾ ᱥᱟᱱᱟᱢ ᱮᱱᱮᱡ ᱨᱩᱥᱤᱠᱟ ᱠᱩᱲᱤ ᱠᱚ ᱛᱟᱵᱚᱱ ᱱᱮᱦᱚᱨ ᱛᱟᱦᱮᱱ ᱠᱟᱱᱟ ᱚᱸᱰᱮ ᱥᱮᱴᱮᱨᱚᱜ ᱢᱟ᱾ ᱟᱹᱰᱤ ᱫᱟᱢ ᱫᱟᱢ ᱯᱨᱟᱭᱤᱡᱽ ᱜᱮ ᱦᱟᱸᱜ ᱫᱚᱦᱚ ᱟᱠᱟᱱᱟ᱾ ᱛᱚ ᱚᱱᱠᱟ ᱜᱮ ᱟᱨᱦᱚᱸ ᱠᱚᱲᱟ ᱯᱟᱥᱴᱟ ᱦᱟᱸᱜ ᱫᱚᱦᱚ ᱟᱠᱟᱱᱟ ᱯᱷᱟᱥᱴ, ᱥᱮᱠᱮᱱᱰ, ᱛᱷᱟᱨᱰ, ᱯᱷᱳᱨᱛᱷ, ᱯᱟᱸᱪ ᱯᱷᱩᱴᱟᱹ ᱠᱟᱪᱟ ᱦᱟᱸᱜ ᱫᱚᱦᱚ ᱟᱠᱟᱱᱟ᱾ ᱮᱱᱮᱡ ᱟᱹᱭᱩᱨ ᱠᱩᱲᱤ ᱦᱟᱸᱜ ᱯᱷᱟᱥᱴ, ᱥᱮᱠᱮᱱᱰ ᱥᱚᱱᱟᱯᱷᱩᱞᱤ ᱟᱨ ᱥᱮᱨᱮᱧ ᱛᱮᱞᱟ ᱥᱤᱨᱯᱟᱹ ᱯᱷᱟᱥᱴ, ᱥᱮᱠᱮᱱᱰ ᱥᱚᱱᱟᱯᱷᱩᱞᱤ ᱵᱟᱨ ᱦᱚᱲ ᱠᱟᱛᱮᱫ ᱦᱟᱸᱜ᱾ ᱛᱚ ᱚᱱᱠᱟ ᱜᱮ ᱦᱟᱸᱜ ᱫᱚᱥᱟᱨ ᱦᱤᱞᱳᱜ ᱢᱮᱱᱫᱚ 29 ᱛᱟᱹᱨᱤᱠᱷ ᱦᱟᱸᱜ ᱥᱚᱱᱤᱵᱟᱨ ᱚᱠᱛᱚ 4ᱴᱟ ᱠᱷᱚᱱ ᱠᱟᱹᱢᱤ ᱦᱚᱨᱟ ᱛᱟᱦᱮᱱ ᱠᱟᱱᱟ᱾ 1 ᱨᱮ ᱦᱟᱸᱜ ᱛᱟᱦᱮᱱ ᱠᱟᱱᱟ ᱡᱩᱣᱟᱹᱱ ᱠᱚᱲᱟ 500 ᱢᱤᱴᱟᱨ ᱫᱟᱹᱲ, ᱥᱤᱨᱯᱟᱹ ᱛᱟᱦᱮᱱ ᱠᱟᱱᱟ ᱮᱛᱚᱦᱚᱵ ᱨᱮ ᱯᱷᱩᱴᱟᱹ ᱠᱟᱪᱟ, ᱫᱚᱥᱟᱨ ᱦᱟᱸᱜ ᱯᱷᱩᱴᱟᱹ ᱠᱟᱪᱟ᱾ 2 ᱥᱤᱨᱟᱹ ᱨᱮ ᱚᱞ ᱪᱤᱠᱤ ᱛᱮ ᱚᱞ ᱦᱮᱯᱨᱟᱣ, ᱥᱤᱨᱯᱟᱹ ᱛᱟᱦᱮᱱ ᱠᱟᱱᱟ ᱮᱛᱚᱦᱚᱵ ᱨᱮ ᱯᱷᱩᱴᱟᱹ ᱠᱟᱪᱟ ᱟᱨ ᱫᱚᱥᱟᱨ ᱫᱚ ᱦᱟᱸᱜ ᱡᱷᱟᱹᱞᱟᱜ ᱫᱚᱦᱚ ᱟᱠᱟᱱᱟ᱾ ᱡᱩᱣᱟᱹᱱ ᱠᱩᱲᱤ 400 ᱢᱤᱴᱟᱨ ᱫᱟᱹᱲ, ᱮᱛᱚᱦᱚᱵ ᱥᱤᱨᱯᱟᱹ ᱫᱚᱦᱚ ᱟᱠᱟᱱᱟ ᱡᱷᱟᱹᱞᱟᱜ, ᱫᱚᱥᱟᱨ ᱦᱚᱸ ᱡᱷᱟᱹᱞᱟᱜ ᱜᱮ ᱫᱚᱦᱚ ᱟᱠᱟᱱᱟ᱾ 4 ᱥᱤᱨᱟᱹ ᱨᱮ ᱢᱮᱱᱟᱜᱼᱟ ᱪᱷᱮᱢᱮᱠ ᱛᱟᱲᱟᱢ, ᱮᱛᱚᱦᱚᱵ ᱨᱮᱦᱚᱸ ᱫᱚᱦᱚ ᱟᱠᱟᱱᱟ ᱦᱟᱸᱜ ᱡᱷᱟᱹᱞᱟᱜ, ᱫᱚᱥᱟᱨ ᱨᱮᱦᱚᱸ ᱡᱷᱟᱹᱞᱟᱜ ᱜᱮ ᱫᱚᱦᱚ ᱟᱠᱟᱱᱟ᱾ 5 ᱥᱤᱨᱟᱹ ᱨᱮ ᱦᱟᱸᱜ ᱯᱟᱛᱟ ᱵᱟᱦᱟ ᱢᱟᱹᱭ, ᱮᱛᱚᱦᱚᱵ ᱥᱤᱨᱯᱟᱹ ᱫᱚᱦᱚ ᱟᱠᱟᱱᱟ ᱡᱷᱟᱹᱞᱟᱜ ᱟᱨ ᱫᱚᱥᱟᱨ ᱨᱮᱦᱚᱸ ᱡᱷᱟᱹᱞᱟᱜ ᱜᱮ ᱫᱚᱦᱚ ᱟᱠᱟᱱᱟ᱾ 6 ᱥᱤᱨᱟᱹ ᱨᱮ ᱦᱟᱸᱜ ᱛᱤᱨᱤᱞ ᱵᱤᱞᱤ ᱦᱟᱞᱟᱝ, ᱮᱛᱚᱦᱚᱵ ᱥᱤᱨᱯᱟᱹ ᱫᱚᱦᱚ ᱟᱠᱟᱱᱟ ᱡᱷᱟᱹᱞᱟᱜ ᱟᱨ ᱫᱚᱥᱟᱨ ᱨᱮᱦᱚᱸ ᱡᱷᱟᱹᱞᱟᱜ ᱜᱮ ᱫᱚᱦᱚ ᱟᱠᱟᱱᱟ᱾ 7 ᱥᱤᱨᱟᱹ ᱨᱮ ᱦᱟᱸᱜ ᱴᱟᱭᱟᱨ ᱜᱩᱲᱠᱟᱹ ᱢᱮᱱᱟᱜ ᱛᱤᱱ ᱨᱟᱣᱩᱱᱰ, ᱮᱛᱚᱦᱚᱵ ᱥᱤᱨᱯᱟᱹ ᱫᱚᱦᱚ ᱟᱠᱟᱱᱟ ᱡᱷᱟᱹᱞᱟᱜ ᱟᱨ ᱫᱚᱥᱟᱨ ᱨᱮᱦᱚᱸ ᱡᱷᱟᱹᱞᱟᱜ ᱜᱮ ᱫᱚᱦᱚ ᱟᱠᱟᱱᱟ᱾ 8 ᱥᱤᱨᱟᱹ ᱨᱮᱱᱟᱜ ᱴᱷᱤᱞᱤ ᱫᱤᱯᱤᱞ ᱠᱟᱛᱮ ᱱᱟᱜ ᱛᱤᱱ ᱨᱟᱣᱩᱱᱰ ᱫᱟᱹᱲ ᱟᱹᱪᱩᱨᱚᱜ ᱦᱟᱸᱜ ᱮᱛᱚᱦᱚᱵ ᱫᱚᱦᱚ ᱠᱟᱱᱟ ᱠᱟᱥᱟ ᱜᱷᱟᱜᱽᱨᱟ ᱟᱨ ᱫᱚᱥᱟᱨ ᱦᱚᱸ ᱟᱨᱟᱜ ᱜᱮ ᱦᱟᱸᱜ ᱫᱚᱦᱚ ᱠᱟᱱᱟ᱾ 9 ᱥᱤᱨᱟᱹ ᱨᱮᱱ ᱵᱟᱹᱦᱩ ᱠᱩᱲᱤ ᱠᱚᱣᱟᱜ ᱞᱮᱵᱮᱱ ᱪᱩᱥ ᱦᱟᱞᱟᱝ ᱮᱛᱚᱦᱚᱵ ᱥᱤᱨᱯᱟᱹ ᱫᱚᱦᱚ ᱠᱟᱱᱟ ᱡᱷᱟᱹᱞᱟᱜ ᱟᱨ ᱫᱚᱥᱟᱨ ᱦᱚᱸ ᱡᱷᱟᱹᱞᱟᱜ ᱜᱮ᱾ 10 ᱫᱚ ᱚᱰᱤᱭᱮᱱᱥ ᱠᱚ ᱞᱟᱹᱜᱤᱫ ᱞᱚᱠᱤ ᱰᱨᱚ, ᱮᱛᱚᱦᱚᱵ ᱨᱮ ᱥᱴᱟᱱᱰ ᱯᱷᱮᱱ ᱟᱨ ᱫᱚᱥᱟᱨᱟᱜ ᱴᱮᱵᱩᱞ ᱯᱷᱮᱱ᱾ ᱛᱚ ᱱᱚᱰᱮ ᱫᱚ ᱦᱟᱸᱜ ᱡᱟᱦᱟᱸ ᱧᱮᱧᱮᱞ ᱦᱚᱲ ᱞᱟᱹᱜᱤᱫ ᱦᱚᱸ ᱪᱟᱱᱥ ᱠᱚ ᱧᱟᱢᱟ, ᱢᱮᱱᱫᱚ ᱞᱚᱠᱤ ᱰᱨᱚ ᱢᱮᱱᱟᱜᱼᱟ᱾ ᱛᱚ ᱚᱸᱰᱮ ᱥᱤᱨᱯᱟᱹ ᱫᱚᱦᱚ ᱠᱟᱱᱟ ᱮᱛᱚᱦᱚᱵ ᱨᱮ ᱥᱴᱟᱱᱰ ᱯᱷᱮᱱ ᱟᱨ ᱫᱚᱥᱟᱨ ᱦᱚᱸ ᱥᱴᱟᱱᱰ ᱯᱷᱮᱱ᱾ ᱛᱚ ᱟᱹᱰᱤ ᱟᱭᱢᱟ ᱥᱟᱨᱦᱟᱣ ᱱᱚᱰᱮᱱ ᱠᱚ ᱠᱚᱢᱤᱴᱤ ᱠᱚᱲᱟ, ᱡᱟᱦᱟᱸ ᱧᱮᱧᱮᱞ ᱦᱚᱲ ᱞᱟᱹᱜᱤᱫ ᱛᱮᱦᱚᱸ ᱥᱤᱨᱯᱟᱹ ᱠᱚ ᱫᱚᱦᱚ ᱟᱠᱟᱫᱼᱟ᱾ ᱟᱨᱦᱚᱸ ᱧᱮᱞ ᱡᱚᱝ ᱮᱱᱮᱡ ᱚᱠᱛᱚ 5 ᱴᱟᱲᱟᱝ ᱚᱠᱛᱚ ᱨᱮ ᱦᱟᱸᱜ ᱵᱟᱦᱟ ᱮᱱᱮᱡ ᱮᱛᱚᱦᱚᱵ ᱥᱤᱨᱯᱟᱹ 5000, 4000, 3000᱾ ᱰᱟᱱᱴᱟ ᱱᱟᱪᱚᱜ ᱮᱛᱚᱦᱚᱵ ᱥᱤᱨᱯᱟᱹ 4000 ᱟᱨ ᱫᱚᱥᱟᱨ ᱦᱚᱸ 3000᱾ ᱫᱟᱸᱥᱟᱭ ᱮᱱᱮᱡ ᱮᱛᱚᱦᱚᱵ ᱥᱤᱨᱯᱟᱹ 5000, ᱫᱚᱥᱟᱨ ᱦᱚᱸ ᱦᱟᱸᱜ 4000 ᱫᱚᱦᱚ ᱟᱠᱟᱱᱟ᱾ ᱨᱤᱸᱡᱟᱹ ᱮᱱᱮᱡ ᱮᱛᱚᱦᱚᱵ ᱥᱤᱨᱯᱟᱹ 5000, ᱫᱚᱥᱟᱨ ᱥᱤᱨᱯᱟᱹ 4000᱾ ᱦᱳ ᱮᱱᱮᱡ ᱮᱛᱚᱦᱚᱵ 5000, ᱫᱚᱥᱟᱨ 4000, ᱛᱮᱥᱟᱨ ᱨᱮ 3000᱾ ᱛᱚ ᱵᱩᱰᱷᱤ ᱜᱟᱹᱭ ᱮᱛᱚᱦᱚᱵ ᱥᱤᱨᱯᱟᱹ 7000, ᱫᱩᱭ ᱥᱤᱨᱟᱹ ᱨᱮ 6000, ᱛᱤᱱ ᱥᱤᱨᱟᱹ ᱨᱮ 5000, ᱪᱟᱨ ᱥᱤᱨᱟᱹ ᱨᱮ 4000, ᱢᱚᱬᱮ ᱥᱤᱨᱟᱹ ᱨᱮ 3000᱾ ᱛᱚ ᱚᱱᱠᱟ ᱜᱮ ᱦᱟᱸᱜ ᱧᱤᱫᱟᱹ ᱟᱠᱷᱲᱟ ᱚᱠᱛᱚ 6 ᱴᱟᱲᱟᱝ ᱠᱷᱚᱱ ᱨᱚᱢᱡᱷᱚᱢ ᱡᱷᱟᱲᱠᱷᱚᱸᱰ ᱫᱤᱥᱚᱢ ᱠᱷᱚᱱ ᱵᱟᱡᱽ ᱵᱟᱡᱽᱱᱟ ᱟᱛᱮ ᱠᱚ ᱥᱮᱴᱮᱨᱚᱜ ᱠᱟᱱ ᱯᱟᱛᱟ ᱮᱱᱮᱡ᱾ ᱛᱚᱵᱮ ᱱᱚᱜᱼᱚᱭ ᱱᱚᱝᱠᱟ ᱱᱚᱰᱮ ᱦᱚᱸ ᱵᱷᱟᱹᱜᱤ ᱵᱷᱟᱹᱜᱤ ᱥᱤᱨᱯᱟᱹ ᱜᱮ ᱢᱮᱱᱟᱜ ᱛᱟᱵᱚ, ᱥᱟᱱᱟᱢ ᱠᱚ ᱦᱟᱸᱜ ᱥᱮᱴᱮᱨᱚᱜ ᱢᱟ ᱟᱨ ᱚᱸᱰᱮᱱᱟᱜ ᱥᱯᱚᱴ ᱛᱟᱵᱚ ᱤᱱᱡᱚᱭ ᱟᱹᱜᱩᱭ ᱢᱟ᱾ ᱛᱚ ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱱᱮᱣᱛᱟ ᱵᱷᱤᱰᱤᱭᱳ ᱫᱚ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱯᱮ ᱛᱟᱦᱮᱸ ᱠᱟᱱ ᱠᱷᱟᱱ, ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ᱾ ᱱᱚᱝᱠᱟ ᱜᱮ ᱢᱟᱲᱟᱝ ᱥᱮᱫ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱤᱧ ᱠᱩᱨᱩᱢᱩᱴᱩᱭᱮᱫᱼᱟ᱾ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱤᱱᱟᱹᱜ ᱫᱷᱟᱹᱵᱤᱡ ᱜᱮᱭᱟ᱾ ᱧᱟᱯᱟᱢ ᱵᱚ ᱟᱨ ᱢᱤᱫᱴᱟᱝ ᱱᱟᱣᱟᱱᱟᱜ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ᱾